ᱫᱮᱞᱟ ᱵᱚᱱ ᱤᱥᱚᱨᱟᱜ ᱠᱟᱛᱷᱟ ᱵᱚᱱ ᱟᱸᱡᱚᱢᱮᱫ ᱠᱟᱱᱟ᱾ ᱢᱟᱞᱟᱠᱤ ᱱᱟᱵᱤ ᱚᱫᱷᱭᱟᱭ 4, ᱯᱚᱫ ᱥᱚᱝᱠᱷᱭᱟ 2, ᱚᱸᱰᱮ ᱫᱚ ᱱᱚᱝᱠᱟᱭ ᱢᱮᱱᱮᱫ ᱠᱟᱱᱟ, ᱢᱮᱱᱠᱷᱟᱱ ᱟᱯᱮ ᱚᱱᱮ ᱤᱧᱟᱹᱜ ᱧᱩᱛᱩᱢ ᱯᱮ ᱵᱚᱛᱚᱨᱟᱜ ᱠᱟᱱ, ᱟᱯᱮ ᱞᱟᱹᱜᱤᱫ ᱫᱚ ᱫᱷᱚᱨᱚᱢ ᱨᱮᱱ ᱥᱤᱧ ᱪᱟᱸᱫᱚᱭ ᱨᱟᱠᱟᱵᱼᱟ᱾ ᱜᱚᱡ ᱟᱜ ᱯᱷᱟᱹᱠᱲᱟᱹᱜ ᱠᱤᱱ ᱨᱮ ᱯᱷᱟᱹᱯᱷᱟᱹᱨᱤᱭᱟᱹᱣᱟᱜ ᱠᱟᱱᱛᱮ, ᱟᱨ ᱟᱯᱮ ᱫᱚᱯᱮ ᱫᱚᱱ ᱩᱰᱩᱠ ᱠᱚᱜᱼᱟ ᱜᱚᱲᱟ ᱠᱷᱚᱱ ᱢᱤᱦᱩ ᱠᱚ ᱯᱤᱰᱜᱟᱹᱣ ᱩᱰᱩᱠᱚᱜ ᱞᱮᱠᱟᱜᱮ᱾ ᱟᱢᱤᱱ᱾ ᱛᱮᱦᱮᱧ ᱯᱨᱚᱵᱷᱩ ᱡᱤᱥᱩ ᱢᱟᱹᱥᱤ ᱢᱮᱱᱫᱟ, ᱢᱮᱱᱠᱷᱟᱱ ᱟᱯᱮ ᱫᱚ ᱚᱱᱮ ᱤᱧᱟᱹᱜ ᱧᱩᱛᱩᱢ ᱯᱮ ᱵᱚᱛᱚᱨᱟᱜ ᱠᱟᱱ᱾ ᱛᱮᱦᱮᱧ ᱛᱤᱱᱟᱹᱜ ᱦᱚᱲ ᱯᱨᱚᱵᱷᱩ ᱡᱤᱥᱩ ᱢᱟᱹᱥᱤᱭᱟᱜ ᱧᱩᱛᱩᱢ ᱵᱚᱱ ᱵᱚᱛᱚᱨᱟᱜ ᱠᱟᱱ, ᱛᱤᱱᱟᱹᱜ ᱦᱚᱲ ᱡᱤᱥᱩ ᱢᱟᱹᱥᱤᱭᱟᱜ ᱧᱩᱛᱩᱢ ᱵᱚᱱ ᱵᱚᱛᱚᱨᱟᱜ ᱠᱟᱱ, ᱩᱱᱠᱩ ᱞᱟᱹᱜᱤᱫ ᱫᱚ ᱢᱤᱫᱴᱮᱱ ᱫᱷᱚᱨᱚᱢ ᱨᱮᱱ ᱥᱤᱧ ᱪᱟᱸᱫᱚᱭ ᱨᱟᱠᱟᱵᱼᱟ᱾ ᱛᱮᱦᱮᱧ ᱧᱩᱛᱩᱢ ᱛᱤᱱᱟᱹᱜ ᱦᱚᱲ ᱡᱤᱥᱩᱣᱟᱜ ᱠᱚ ᱵᱚᱛᱚᱨᱚᱜ ᱠᱟᱱ, ᱩᱱᱠᱩ ᱞᱟᱹᱜᱤᱫ ᱫᱚ ᱢᱤᱫᱴᱮᱱ ᱫᱷᱚᱨᱚᱢ ᱨᱮᱱ ᱥᱤᱧ ᱪᱟᱸᱫᱚᱭ ᱨᱟᱠᱟᱵᱼᱟ᱾ ᱟᱨᱦᱚᱸᱭ ᱢᱮᱱᱮᱫ ᱠᱟᱱᱟ ᱞᱟᱛᱟᱨ ᱥᱮᱱ, ᱟᱨ ᱟᱯᱮ ᱫᱚ ᱯᱮ ᱫᱚᱱ ᱩᱰᱩᱠᱚᱜᱼᱟ᱾ ᱪᱮᱫ ᱞᱮᱠᱟ ᱢᱤᱦᱩ, ᱠᱟᱹᱴᱤᱡ ᱢᱤᱦᱩ ᱜᱚᱲᱟ ᱨᱮᱠᱚ ᱛᱟᱦᱮᱱᱟ ᱟᱨ ᱜᱚᱲᱟ ᱠᱷᱚᱱ ᱠᱚ ᱫᱚᱱ ᱩᱰᱩᱠᱚᱜᱼᱟ᱾ ᱜᱷᱟᱱᱮ ᱜᱷᱟᱱᱮᱢ ᱟᱫᱮᱨᱮᱭᱟ ᱜᱚᱲᱟ ᱛᱮ, ᱟᱵᱟᱨ ᱟᱨᱦᱚᱸᱭ ᱫᱚᱱ ᱩᱰᱩᱠᱚᱜᱼᱟ᱾ ᱛᱚ ᱛᱤᱦᱤᱧ ᱚᱱᱠᱟ ᱜᱮ ᱛᱤᱱᱟᱹᱜ ᱦᱚᱲ ᱡᱤᱥᱩ ᱠᱚ ᱵᱚᱛᱚᱨᱟᱭ ᱠᱟᱱ, ᱩᱱᱠᱩ ᱫᱚ ᱫᱷᱚᱨᱚᱢ ᱨᱮᱱ ᱥᱤᱧ ᱪᱟᱸᱫᱚᱭ ᱨᱟᱠᱟᱵ ᱟᱠᱚᱣᱟ ᱟᱨ ᱜᱚᱲᱟ ᱠᱷᱚᱱ ᱢᱤᱦᱩ ᱠᱚ ᱫᱚᱱ ᱩᱰᱩᱠᱚᱜ ᱠᱟᱱ ᱞᱮᱠᱟ ᱩᱱᱠᱩ ᱦᱚᱸᱠᱚ ᱫᱚᱱ ᱩᱰᱩᱠᱚᱜᱼᱟ᱾ ᱚᱱᱟᱛᱮ ᱛᱤᱦᱤᱧ ᱫᱩᱞᱟᱹᱲᱤᱭᱟᱹ ᱜᱚ ᱟᱨ ᱵᱟᱵᱟ, ᱵᱚᱭᱦᱟ ᱢᱤᱥᱨᱟ ᱠᱚ, ᱯᱨᱚᱵᱷᱩ ᱡᱤᱥᱩ ᱢᱟᱹᱥᱤ ᱵᱚᱱ ᱵᱚᱛᱚᱨᱟᱭ ᱢᱟ ᱟᱨ ᱩᱱᱤᱭᱟᱜ ᱦᱩᱠᱩᱢ ᱠᱚᱵᱚᱱ ᱫᱚᱦᱚᱭ ᱢᱟ, ᱩᱱᱤᱭᱟᱜ ᱟᱹᱱ ᱟᱹᱨᱤ ᱠᱚᱵᱚᱱ ᱵᱟᱛᱟᱣ ᱛᱟᱭ ᱢᱟ᱾ ᱟᱨ ᱮᱸᱰᱮᱠᱷᱟᱱ ᱟᱵᱚ ᱠᱚ ᱪᱮᱛᱟᱱ ᱨᱮ ᱢᱤᱫᱴᱮᱱ ᱯᱨᱚᱵᱷᱩ ᱡᱤᱥᱩ ᱢᱟᱹᱥᱤ ᱫᱚ ᱫᱷᱚᱨᱚᱢ ᱨᱮᱱ ᱥᱤᱧ ᱪᱟᱸᱫᱚᱭ ᱨᱟᱠᱟᱵ ᱦᱚᱪᱚᱭᱮᱭᱟ᱾ ᱟᱨ ᱵᱚᱱ ᱡᱷᱟᱞᱠᱟᱣᱜᱼᱟ᱾ ᱟᱨ ᱜᱚᱲᱟ ᱠᱷᱚᱱ ᱢᱤᱦᱩ ᱠᱚ ᱫᱚᱱ ᱩᱰᱩᱠᱚᱜ ᱞᱮᱠᱟ ᱟᱵᱚ ᱦᱚᱸᱵᱚᱱ ᱫᱚᱱ ᱩᱰᱩᱠᱚᱜᱼᱟ᱾ ᱛᱤᱱᱨᱮ ᱯᱨᱚᱵᱷᱩ ᱡᱤᱥᱩ ᱢᱟᱹᱥᱤᱭᱮ ᱨᱩᱣᱟᱹᱲ ᱦᱤᱡᱩᱜᱼᱟ, ᱩᱱᱨᱮ᱾ ᱟᱫᱚ ᱚᱱᱟᱛᱮ ᱟᱵᱚ ᱥᱟᱱᱟᱢ ᱠᱚ ᱱᱤᱛᱚᱜ ᱩᱱᱤᱭᱟᱜ ᱠᱟᱛᱷᱟ ᱠᱚᱵᱚᱱ ᱯᱟᱹᱛᱭᱟᱹᱣᱟᱜ ᱢᱟ᱾ ᱵᱟᱭᱵᱮᱞ ᱨᱮ ᱚᱞ ᱟᱠᱟᱱᱟ ᱢᱤᱢᱤᱫ ᱠᱟᱛᱷᱟ ᱠᱚᱵᱚᱱ ᱵᱩᱡᱷᱟᱹᱣ ᱢᱟ ᱟᱨ ᱵᱟᱭᱵᱮᱞ ᱨᱮᱭᱟᱜ ᱞᱮᱠᱟ ᱵᱚᱱ ᱛᱟᱲᱟᱢ ᱢᱟ᱾ ᱮᱸᱰᱮᱠᱷᱟᱱ ᱟᱵᱚ ᱥᱟᱱᱟᱢ ᱠᱚ ᱪᱮᱛᱟᱱ ᱨᱮ ᱯᱨᱚᱵᱷᱩ ᱡᱤᱥᱩ ᱢᱟᱹᱥᱤ ᱫᱚ ᱢᱤᱫᱴᱮᱱ ᱫᱷᱚᱨᱚᱢ ᱨᱮᱱ ᱥᱤᱧ ᱪᱟᱸᱫᱚᱭᱮ ᱨᱟᱠᱟᱵ ᱦᱚᱪᱚ ᱟᱵᱚᱱᱟ ᱟᱨ ᱟᱵᱚᱣᱟᱜ ᱜᱚᱴᱟ ᱚᱱᱛᱚᱨ ᱟᱛᱢᱟᱭ ᱢᱟᱨᱥᱟᱞ ᱛᱟᱵᱚᱱᱟ᱾ ᱚᱱᱟᱛᱮ ᱛᱮᱦᱮᱧ ᱫᱩᱞᱟᱹᱲᱤᱭᱟᱹ ᱜᱚᱜᱚ ᱟᱨ ᱵᱟᱵᱟ, ᱵᱚᱭᱦᱟ ᱢᱤᱥᱨᱟ ᱠᱚ ᱛᱤᱧ, ᱟᱵᱚ ᱥᱟᱱᱟᱢ ᱠᱚ ᱪᱮᱛᱟᱱ ᱨᱮ ᱯᱨᱚᱵᱷᱩ ᱡᱤᱥᱩ ᱢᱟᱹᱥᱤᱭᱟᱜ ᱫᱟᱭᱟ ᱢᱮᱱᱟᱜᱼᱟ, ᱫᱩᱞᱟᱹᱲ ᱢᱮᱱᱟᱜᱼᱟ᱾ ᱚᱱᱟᱛᱮ ᱛᱮᱦᱮᱧ ᱟᱢ ᱫᱚ ᱩᱱᱤ ᱤᱥᱚᱨ ᱜᱮ ᱥᱟᱨᱦᱟᱣᱮᱢ, ᱩᱱᱤ ᱴᱷᱮᱱ ᱠᱚᱭ ᱡᱚᱝ ᱢᱮ, ᱩᱱᱤᱭᱟᱜ ᱠᱟᱛᱷᱟ ᱠᱚ ᱵᱩᱡᱷᱟᱹᱣ ᱢᱮ᱾ ᱵᱟᱭᱵᱮᱞ ᱨᱮ ᱚᱞ ᱟᱠᱟᱱᱟᱜ ᱠᱟᱛᱷᱟ ᱟᱢ ᱢᱚᱡᱽ ᱛᱮ ᱵᱩᱡᱷᱟᱹᱣ ᱢᱮ, ᱮᱸᱰᱮᱠᱷᱟᱱ ᱯᱨᱚᱵᱷᱩ ᱟᱢᱮ ᱵᱷᱚᱨ ᱟᱢᱟ᱾ ᱟᱵᱚ ᱵᱚᱱ ᱵᱟᱰᱟᱭ ᱜᱮᱭᱟ, ᱱᱚᱣᱟ ᱫᱷᱟᱹᱨᱛᱤ ᱫᱚ ᱠᱟᱹᱭ ᱛᱮ ᱯᱮᱨᱮᱡ ᱟᱠᱟᱱᱟ᱾ ᱱᱚᱣᱟ ᱫᱷᱟᱹᱨᱛᱤ ᱨᱮ ᱟᱹᱰᱤ ᱜᱚᱴᱮᱱ ᱠᱟᱹᱭ ᱠᱚ ᱢᱮᱱᱟᱜᱼᱟ, ᱢᱮᱱᱠᱷᱟᱱ ᱟᱢ ᱚᱱᱟ ᱠᱟᱹᱭ ᱠᱚ ᱥᱮᱡ ᱟᱞᱚᱢ ᱪᱟᱞᱟᱜᱼᱟ ᱟᱨ ᱠᱟᱹᱭ ᱠᱚ ᱥᱮᱡ ᱟᱞᱚᱢ ᱛᱟᱲᱟᱢᱟ᱾ ᱟᱢ ᱯᱨᱚᱵᱷᱩ ᱡᱤᱥᱩ ᱢᱟᱹᱥᱤᱭᱟᱜ ᱦᱩᱠᱩᱢ ᱫᱤᱥᱟᱹᱭ ᱢᱮ, ᱟᱨ ᱯᱨᱚᱵᱷᱩ ᱡᱤᱥᱩ ᱢᱟᱹᱥᱤᱭᱟᱜ ᱦᱩᱠᱩᱢ ᱠᱚ ᱡᱩᱫᱤ ᱟᱢᱮᱢ ᱫᱚᱦᱚ ᱯᱩᱨᱟᱹᱣᱮᱫ ᱠᱟᱱ ᱠᱷᱟᱱ, ᱮᱸᱰᱮᱠᱷᱟᱱ ᱟᱢ ᱪᱮᱛᱟᱱ ᱨᱮᱫᱚ ᱢᱤᱫᱴᱮᱱ ᱫᱷᱚᱨᱚᱢ ᱨᱮᱱ ᱥᱤᱧ ᱪᱟᱸᱫᱚᱭ ᱨᱟᱠᱟᱵᱼᱟ ᱟᱨ ᱩᱱᱤ ᱫᱚ ᱟᱢᱮ ᱢᱟᱨᱥᱟᱞ ᱟᱢᱟ᱾ ᱟᱢᱟᱜ ᱚᱱᱛᱚᱨ ᱟᱨ ᱟᱛᱢᱟᱭᱮ ᱢᱟᱨᱥᱟᱞ ᱛᱟᱢᱟ᱾ ᱟᱢᱟᱜ ᱚᱱᱛᱚᱨ ᱟᱛᱢᱟ ᱨᱮ ᱯᱨᱚᱵᱷᱩᱣᱟᱜ ᱫᱩᱞᱟᱹᱲ ᱠᱚ ᱛᱟᱦᱮᱱᱟ ᱟᱨ ᱛᱤᱥ ᱜᱮ ᱚᱱᱟ ᱫᱩᱞᱟᱹᱲ ᱫᱚ ᱵᱟᱝ ᱪᱟᱵᱟᱜᱼᱟ᱾ ᱚᱱᱟᱛᱮ ᱫᱮᱞᱟ, ᱟᱵᱚ ᱥᱟᱱᱟᱢ ᱠᱚᱫᱚ ᱩᱱᱤ ᱯᱨᱚᱵᱷᱩ ᱡᱤᱥᱩ ᱢᱟᱹᱥᱤ ᱵᱚᱱ ᱥᱟᱨᱦᱟᱣᱮᱭᱟ, ᱚᱱᱛᱚᱨ ᱟᱛᱢᱟ ᱠᱷᱚᱱ ᱵᱚᱱ ᱦᱚᱦᱚᱣᱟᱭᱟ, ᱟᱨ ᱡᱮᱢᱚᱱ ᱯᱨᱚᱵᱷᱩᱣᱟᱜ ᱠᱟᱛᱷᱟ ᱠᱚ ᱟᱵᱚ ᱛᱩᱞᱩᱡ, ᱟᱵᱚ ᱥᱚᱸᱜᱮ ᱡᱟᱭᱡᱩᱜᱽ ᱦᱟᱹᱵᱤᱡ ᱛᱟᱦᱮᱸ ᱟᱠᱟᱱ ᱛᱟᱦᱮᱱ ᱢᱟ, ᱚᱱᱟ ᱠᱟᱛᱷᱟ ᱠᱚ ᱞᱮᱠᱟ ᱵᱚᱱ ᱡᱤᱣᱮᱫᱚᱜ ᱢᱟ, ᱚᱱᱟ ᱠᱟᱛᱷᱟ ᱠᱚ ᱞᱮᱠᱟ ᱵᱚᱱ ᱛᱟᱲᱟᱢ ᱢᱟ᱾ ᱦᱮᱸ, ᱮᱱᱛᱮᱫ ᱟᱵᱚᱨᱮᱱ ᱤᱥᱥᱚᱨ ᱫᱚ ᱟᱵᱚ ᱥᱟᱱᱟᱢ ᱠᱚ ᱞᱟᱹᱜᱤᱫ ᱟᱭᱟᱜ ᱥᱟᱱᱟᱢᱟᱜ ᱫᱩᱞᱟᱹᱲ ᱟᱵᱚ ᱴᱷᱮᱱᱮ ᱠᱩᱞ ᱟᱠᱟᱫᱟ ᱟᱨᱮ ᱠᱩᱞᱮᱫ ᱠᱟᱱᱟ᱾ ᱚᱱᱟᱛᱮ ᱵᱷᱚᱨᱥᱟᱜ ᱢᱮ, ᱯᱨᱚᱵᱷᱩ ᱟᱢ ᱨᱮᱱ ᱤᱥᱥᱚᱨ ᱟᱢ ᱛᱩᱞᱩᱡ ᱢᱮᱱᱟᱭᱟ᱾ ᱩᱱᱤᱭᱟᱜ ᱠᱟᱛᱷᱟ ᱨᱮ ᱟᱢ ᱵᱟᱹᱲᱛᱤ ᱜᱮ ᱵᱤᱥᱣᱟᱹᱥᱚᱜ ᱦᱩᱭᱩᱜ ᱛᱟᱢᱟ᱾ ᱛᱮᱦᱮᱧ ᱢᱤᱢᱤᱫ ᱠᱟᱛᱷᱟ ᱫᱚ ᱯᱨᱚᱵᱷᱩᱣᱟᱜ ᱯᱩᱨᱟᱹᱣ ᱪᱟᱞᱟᱜ ᱠᱟᱱᱟ᱾ ᱫᱟᱨᱟ ᱠᱟᱱ ᱫᱤᱱ ᱨᱮ ᱪᱮᱫ ᱮᱢ ᱪᱤᱠᱟᱹᱭᱟ? ᱡᱩᱫᱤ ᱟᱢ ᱯᱨᱚᱵᱷᱩ ᱡᱤᱥᱩ ᱢᱟᱹᱥᱤᱭᱟᱜ ᱠᱟᱛᱷᱟ ᱠᱚ ᱵᱟᱢ ᱥᱮᱱᱚᱜᱼᱟ, ᱩᱱᱤᱭᱟᱜ ᱦᱩᱠᱩᱢ ᱠᱚ ᱵᱟᱢ ᱫᱚᱦᱚᱭᱟ, ᱦᱤᱡᱩᱜ ᱠᱟᱱ ᱫᱤᱱ ᱨᱮ ᱟᱢ ᱞᱟᱹᱜᱤᱫ ᱟᱨ ᱵᱟᱝᱠᱷᱟᱱ ᱟᱹᱰᱤ ᱜᱮ ᱢᱩᱥᱠᱤᱞᱟᱜ ᱦᱩᱭ ᱫᱟᱲᱮᱭᱟᱜᱼᱟ᱾ ᱚᱱᱟᱛᱮ ᱛᱮᱦᱮᱧ ᱯᱨᱚᱵᱷᱩ ᱵᱚᱛᱚᱨᱟᱭ ᱢᱮ᱾ ᱩᱱᱤ ᱵᱚᱛᱚᱨᱟᱭ ᱠᱟᱱ ᱠᱚ ᱞᱟᱹᱜᱤᱫ ᱫᱚ ᱟᱹᱰᱤ ᱵᱷᱟᱜᱮᱭᱟᱜ ᱫᱤᱱ ᱠᱚ ᱦᱤᱡᱩᱜᱼᱟ᱾ ᱩᱱᱠᱩ ᱞᱟᱹᱜᱤᱫ ᱫᱚ ᱫᱷᱚᱨᱚᱢ ᱨᱮᱱ ᱢᱤᱫᱴᱮᱱ ᱥᱤᱧ ᱪᱟᱸᱫᱚᱭ ᱨᱟᱠᱟᱵᱼᱟ᱾ ᱮᱱᱛᱮ ᱩᱱᱠᱩ ᱫᱚ ᱮᱱᱛᱮᱫ ᱩᱱᱤᱭᱟᱜ ᱦᱩᱠᱩᱢ ᱠᱚ ᱫᱚᱦᱚ ᱠᱟᱫᱟ ᱟᱨ ᱠᱚ ᱵᱚᱛᱚᱨ ᱠᱟᱣᱫᱮᱭᱟ, ᱵᱟᱹᱲᱤᱡᱟᱜ ᱠᱚ ᱥᱮᱱ ᱵᱟᱠᱚ ᱪᱟᱞᱟᱣ ᱠᱟᱱᱟ᱾ ᱟᱫᱚ ᱚᱱᱟᱛᱮ ᱟᱵᱚ ᱦᱚᱸᱵᱚᱱ ᱠᱩᱨᱩᱢᱩᱴᱩᱭᱟ, ᱯᱨᱚᱵᱷᱩ ᱡᱤᱥᱩ ᱢᱟᱹᱥᱤᱭᱟᱜ ᱦᱩᱠᱩᱢ ᱵᱚᱱ ᱫᱚᱦᱚᱭ ᱟᱨ ᱩᱱᱤ ᱵᱚᱱ ᱵᱚᱛᱚᱨᱟᱭ ᱢᱟ᱾ ᱩᱱᱤᱭᱟᱜ ᱢᱚᱱᱮ ᱥᱟᱱᱟ ᱞᱮᱠᱟ ᱥᱟᱱᱟᱢᱟᱜ ᱯᱩᱨᱟᱹᱜ ᱢᱟ᱾ ᱦᱮᱸ, ᱮᱱᱛᱮ ᱡᱤᱥᱩ ᱵᱮᱜᱚᱨ ᱛᱮᱫᱚ ᱪᱮᱫ ᱦᱚᱸ ᱵᱟᱝ ᱦᱩᱭᱩᱜᱼᱟ᱾ ᱥᱮᱨᱢᱟ ᱞᱟᱛᱟᱨ ᱟᱨ ᱫᱷᱟᱹᱨᱛᱤ ᱪᱮᱛᱟᱱ ᱟᱨ ᱢᱟᱱᱣᱟ ᱠᱚ ᱛᱟᱞᱟ ᱨᱮᱫᱚ ᱮᱠᱮᱱ ᱡᱤᱥᱩ ᱢᱟᱹᱥᱤ ᱴᱷᱮᱱ ᱜᱮ ᱵᱟᱧᱪᱟᱣ ᱫᱚ ᱧᱟᱢᱚᱜᱚᱜᱼᱟ᱾ ᱡᱤᱥᱩ ᱢᱟᱹᱥᱤ ᱴᱷᱮᱱ ᱜᱮ ᱵᱟᱧᱪᱟᱣ ᱧᱟᱢᱚᱜᱼᱟ᱾ ᱚᱱᱟᱛᱮ ᱡᱤᱥᱩ ᱢᱟᱹᱥᱤ ᱴᱷᱮᱱ ᱜᱮ ᱠᱚᱭ ᱢᱮ ᱟᱨ ᱵᱤᱱᱛᱤ ᱢᱮ, ᱟᱨ ᱡᱤᱥᱩ ᱢᱟᱹᱥᱤ ᱜᱮ ᱟᱢᱮ ᱵᱩᱜᱤ ᱫᱟᱲᱮᱭᱟᱢᱟ, ᱟᱨ ᱡᱤᱥᱩ ᱢᱟᱹᱥᱤ ᱜᱮ ᱟᱢᱮ ᱜᱚᱲᱚ ᱫᱟᱲᱮᱭᱟᱢᱟ᱾ ᱟᱢᱟᱜ ᱡᱤᱭᱚᱱ ᱨᱮ ᱡᱤᱥᱩ ᱢᱟᱹᱥᱤ ᱫᱚ ᱵᱷᱟᱹᱜᱤᱭᱟᱜ ᱵᱷᱚᱨᱫᱟᱱᱮ ᱠᱩᱞᱟᱢᱟ᱾ ᱮᱱᱛᱮ ᱡᱤᱥᱩ ᱜᱮ ᱟᱢᱮᱢ ᱠᱚᱭᱮ ᱠᱟᱱ ᱤᱭᱟᱹᱛᱮ ᱡᱤᱥᱩ ᱜᱮ ᱟᱢᱮ ᱜᱚᱲᱚᱣᱟᱢᱟ᱾ ᱟᱢ ᱛᱩᱞᱩᱡ ᱟᱨ ᱟᱢ ᱥᱚᱸᱜᱮ ᱨᱮ ᱡᱤᱥᱩᱣᱟᱜ ᱫᱩᱞᱟᱹᱲ ᱫᱚ ᱛᱤᱨᱮ ᱡᱩᱜᱮ ᱦᱟᱹᱵᱤᱡ, ᱡᱟ ᱡᱩᱜᱽ ᱦᱟᱹᱵᱤᱡ ᱛᱟᱦᱮᱱᱟ᱾ ᱚᱱᱟᱛᱮ ᱛᱮᱦᱮᱧ, ᱮ ᱫᱩᱞᱟᱹᱲᱤᱭᱟᱹ ᱜᱚ ᱟᱨ ᱵᱟᱵᱟ, ᱵᱚᱭᱦᱟ ᱢᱤᱥᱨᱟ ᱠᱚ ᱛᱤᱧ, ᱟᱵᱚ ᱥᱟᱱᱟᱢ ᱠᱚ ᱡᱤᱥᱩᱣᱟᱜ ᱦᱩᱠᱩᱢ ᱵᱚᱱ ᱫᱚᱦᱚᱭ ᱢᱟ, ᱡᱤᱥᱩ ᱵᱚᱱ ᱵᱚᱛᱚᱨᱟᱭ ᱢᱟ᱾ ᱮᱸᱰᱮᱠᱷᱟᱱ ᱡᱤᱥᱩ ᱢᱟᱹᱥᱤ ᱫᱚ ᱟᱵᱚ ᱪᱮᱛᱟᱱ ᱨᱮ ᱫᱷᱚᱨᱚᱢ ᱨᱮᱱ ᱥᱤᱧ ᱪᱟᱸᱫᱚᱭ ᱨᱟᱠᱟᱵ ᱦᱚᱪᱚᱭᱮᱭᱟ᱾ ᱟᱨ ᱜᱚᱲᱟ ᱠᱷᱚᱱ ᱪᱮᱫ ᱞᱮᱠᱟ ᱢᱤᱦᱩ ᱠᱚ ᱯᱤᱰᱜᱟᱹᱣ ᱩᱰᱩᱠᱚᱜᱼᱟ, ᱚᱱᱠᱟ ᱜᱮ ᱟᱵᱚ ᱠᱚᱦᱚᱸ ᱵᱚᱱ ᱫᱚᱱ ᱩᱰᱩᱠᱚᱜᱼᱟ ᱟᱨ ᱡᱤᱥᱩ ᱵᱚᱱ ᱥᱟᱨᱦᱟᱣᱮᱭᱟ᱾ ᱦᱮᱸ, ᱮᱱᱛᱮ ᱡᱤᱥᱩ ᱟᱵᱚ ᱢᱚᱡᱽ ᱮ ᱫᱚᱦᱚ ᱵᱚᱱᱟ, ᱡᱤᱥᱩ ᱟᱵᱚ ᱱᱟᱯᱟᱭᱮ ᱫᱚᱦᱚ ᱵᱚᱱᱟ᱾ ᱡᱤᱥᱩ ᱟᱵᱚ ᱛᱤᱨᱮ ᱡᱩᱜᱮ ᱦᱟᱹᱵᱤᱡ ᱮ ᱜᱚᱲᱚ ᱵᱚᱱᱟ, ᱵᱟᱭ ᱟᱲᱟᱜ ᱜᱤᱰᱤ ᱠᱟᱵᱚᱱᱟ, ᱥᱟᱱᱟᱢ ᱞᱮᱠᱟᱱ ᱢᱩᱥᱤᱵᱟᱛ ᱠᱚ ᱠᱷᱚᱱᱮ ᱵᱟᱧᱪᱟᱣ ᱵᱚᱱᱟ᱾ ᱚᱱᱟᱛᱮ ᱡᱟᱣᱜᱮ ᱤᱥᱚᱨ ᱥᱟᱨᱦᱟᱣ ᱞᱟᱹᱜᱤᱫ ᱵᱚᱱ ᱠᱩᱨᱩᱢᱩᱴᱩᱭᱟ ᱟᱨ ᱯᱨᱚᱵᱷᱩ ᱟᱵᱚᱨᱮᱱ ᱤᱥᱚᱨ ᱟᱵᱚ ᱛᱩᱞᱩᱡ ᱮ ᱛᱟᱦᱮᱱᱟ, ᱛᱤᱨᱮ ᱡᱩᱜᱮ ᱦᱟᱹᱵᱤᱡ ᱵᱟᱭ ᱦᱤᱲᱤᱧ ᱵᱚᱱᱟ ᱟᱨ ᱵᱟᱭ ᱵᱟᱹᱜᱤ ᱵᱚᱱᱟ᱾ ᱩᱱᱤᱭᱟᱜ ᱠᱟᱛᱷᱟ ᱠᱚᱵᱚᱱ ᱯᱟᱲᱦᱟᱣ ᱢᱟ ᱟᱨ ᱵᱚᱱ ᱵᱩᱡᱷᱟᱹᱣ ᱢᱟ, ᱮᱸᱰᱮᱠᱷᱟᱱ ᱡᱤᱥᱩ ᱫᱚ ᱟᱵᱚ ᱥᱟᱱᱟᱢ ᱞᱮᱠᱟᱱ ᱢᱩᱥᱠᱤᱞᱟᱜ ᱠᱷᱚᱱᱮ ᱵᱟᱧᱪᱟᱣ ᱵᱚᱱᱟ ᱟᱨ ᱢᱚᱡᱽ ᱮ ᱫᱚᱦᱚ ᱵᱚᱱᱟ᱾ ᱦᱮᱸ, ᱮᱱᱛᱮ ᱩᱱᱤ ᱠᱟᱱ ᱜᱮᱭᱟᱭ ᱟᱵᱚᱨᱮᱱ ᱵᱟᱵᱟᱧᱪᱟᱣᱤᱡ ᱫᱚ, ᱚᱱᱟᱛᱮ ᱩᱱᱤ ᱜᱮᱵᱚᱱ ᱥᱟᱨᱦᱟᱣᱮᱭᱟ᱾ ᱦᱟᱞᱮᱞᱩᱭᱟ᱾ ᱟᱫᱚ ᱫᱮᱞᱟ ᱱᱮᱰᱮ ᱞᱟᱹᱭ ᱠᱟᱛᱮ ᱜᱤᱧ ᱢᱩᱪᱟᱹᱫ ᱮᱫ ᱠᱟᱱᱟ ᱡᱤᱥᱩ ᱧᱩᱛᱩᱢ ᱛᱮ, ᱟᱢᱮᱱ᱾ ᱟᱯᱮ ᱥᱟᱱᱟᱢ ᱠᱚ ᱵᱷᱚᱨ ᱟᱨᱮ ᱜᱚᱲᱚ ᱟᱯᱮ ᱢᱟ ᱡᱤᱥᱩ ᱧᱩᱛᱩᱢ ᱛᱮ, ᱟᱢᱮᱱ᱾